ᱯᱚᱨᱟᱭᱱᱤ ᱨᱮᱦᱚᱸ ᱟᱹᱞᱤᱧᱟᱜ ᱩᱥᱛᱟᱹᱡ ᱚᱠᱚᱡ ᱡᱚᱦᱟᱨ᱾ ᱥᱟᱶᱛᱮ ᱛᱮᱦᱮᱧ ᱱᱚᱣᱟ ᱵᱨᱟᱦᱢᱚᱱ ᱥᱟᱥᱚᱱ ᱵᱨᱟᱧᱪ ᱚᱯᱷᱤᱥ ᱨᱮ ᱥᱮᱴᱮᱨ ᱟᱠᱟᱱ ᱢᱟᱨᱟᱝ ᱯᱮᱲᱟ ᱢᱟᱱᱚᱛᱟᱱ ᱥᱚᱢᱵᱷᱩ ᱢᱩᱨᱢᱩ, ᱯᱨᱮᱥᱤᱰᱮᱱᱴ, ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱢᱩᱬᱩᱫ ᱚᱯᱷᱤᱥ, ᱪᱚᱠᱨᱚᱫᱷᱚᱨ ᱦᱮᱢᱵᱨᱚᱢ, GS, Hiramoni Murmu, ᱱᱤᱲᱚᱢᱚᱱᱤ ᱢᱩᱨᱢᱩ, ᱥᱟᱶᱛᱮ ᱵᱟᱥᱛᱟ ᱥᱚᱨᱮᱱ ᱟᱨ ᱱᱚᱣᱟ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱟᱨ ᱵᱟᱝ ᱟᱥᱮᱠᱟ ᱨᱤᱱ ᱡᱟᱦᱟᱸ ᱛᱤᱱᱟᱹᱜ ᱜᱚᱢᱠᱮ ᱠᱚ, ᱥᱟᱶᱛᱮ ᱟᱭᱳ ᱠᱚ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱟᱛᱟᱝ ᱫᱟᱨᱟᱢ ᱡᱚᱦᱟᱨ᱾ ᱛᱮᱦᱮᱧ ᱱᱚᱣᱟ ᱵᱨᱟᱦᱢᱚᱱ ᱥᱟᱥᱚᱱ ᱨᱮ, ᱵᱨᱟᱦᱢᱚᱱ ᱥᱟᱥᱚᱱ ᱪᱟᱸᱜᱟ ᱚᱯᱷᱤᱥ ᱫᱚ ᱢᱤᱫ ᱢᱟᱦᱟᱨᱤ ᱥᱟᱨᱱᱟ ᱫᱷᱚᱨᱚᱢ ᱫᱩᱯᱩᱲᱩᱵ ᱮ ᱫᱚᱦᱚ ᱠᱮᱫᱟ᱾ ᱟᱨ ᱱᱚᱣᱟ ᱚᱠᱛᱚ ᱨᱮ ᱟᱵᱚ ᱫᱷᱚᱨᱚᱢ ᱫᱩᱯᱩᱲᱩᱵ ᱫᱚᱦᱚ ᱟᱹᱰᱤ ᱞᱟᱹᱠᱛᱤ ᱠᱟᱱᱟ᱾ ᱛᱮᱦᱮᱧ ᱵᱨᱟᱦᱢᱚᱱ ᱥᱟᱥᱚᱱ ᱫᱚ ᱪᱮᱫ? ᱥᱩᱨ ᱥᱩᱨ ᱡᱟᱭᱜᱟ ᱨᱮ ᱫᱷᱚᱨᱚᱢ ᱫᱩᱯᱩᱲᱩᱵ ᱫᱚᱦᱚ ᱫᱚᱨᱠᱟᱨ ᱠᱟᱱᱟ, ᱡᱟᱦᱟᱸ ᱟᱵᱚ ᱟᱹᱫᱤᱵᱟᱹᱥᱤ ᱠᱚ ᱡᱚᱛᱚ ᱵᱚ ᱦᱤᱨᱤᱡ ᱯᱟᱹᱥᱤᱨ ᱪᱟᱵᱟᱜ ᱠᱟᱱᱟ᱾ ᱮᱱᱟᱝ ᱨᱮ ᱡᱟᱦᱟᱸ ᱞᱮᱠᱟ ᱜᱚᱢᱠᱮ ᱠᱚᱠᱚ ᱢᱮᱱ ᱠᱮᱜᱼᱟ, ᱛᱮᱦᱮᱧ ᱯᱚᱪᱷᱤᱢ ᱵᱟᱝᱞᱟ ᱨᱮ, ᱛᱮᱦᱮᱧ ᱩᱲᱤᱥᱥᱟ ᱨᱮ, ᱛᱮᱦᱮᱧ ᱡᱷᱟᱲᱠᱷᱚᱸᱰ ᱨᱮ, ᱛᱮᱦᱮᱧ ᱟᱥᱟᱢ ᱨᱮ ᱟᱹᱰᱤ ᱨᱚᱠᱚᱢ ᱜᱟᱶᱛᱟ ᱵᱮᱱᱟᱜ ᱠᱟᱱᱟ᱾ ᱡᱟᱦᱟᱸ ᱛᱤᱱᱟᱹᱜ ᱜᱟᱶᱛᱟ ᱵᱮᱱᱟᱜ ᱠᱟᱱᱟ, ᱩᱱᱟᱹᱜ ᱥᱟᱶᱛᱟ ᱱᱟᱥᱟᱜ ᱠᱟᱱᱟ, ᱩᱱᱟᱹᱜ ᱟᱵᱚ ᱟᱹᱫᱤᱵᱟᱹᱥᱤ ᱠᱚ ᱡᱮᱞ ᱢᱮ ᱴᱮᱠᱮᱨ ᱥᱮᱫ ᱵᱚ ᱪᱟᱞᱟᱜ ᱠᱟᱱᱟ᱾ ᱪᱮᱫᱟᱜ? ᱛᱮᱦᱮᱧ ᱮᱱᱟᱝ ᱠᱷᱚᱱ, ᱩᱱᱫᱤᱱ ᱠᱷᱚᱱ ᱡᱚᱛᱚ ᱜᱟᱶᱛᱟ ᱨᱮᱜᱮ ᱵᱚᱱ ᱢᱮᱱᱮᱜᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱢᱮᱱ ᱟᱨ ᱠᱟᱹᱢᱤ ᱫᱚ ᱟᱹᱰᱤ ᱛᱚᱯᱷᱟᱛ ᱜᱮᱭᱟ᱾ ᱛᱮᱦᱮᱧ ᱢᱮᱱ ᱛᱮᱫᱚ ᱥᱚᱡᱷᱮ ᱵᱚ ᱢᱮᱱ ᱜᱚᱫ ᱠᱟᱫᱟ, ᱵᱟᱹᱠᱤ ᱱᱚᱣᱟ ᱨᱮᱭᱟᱜ ᱠᱟᱹᱢᱤ ᱫᱚ ᱟᱹᱰᱤ ᱟᱸᱴᱟ᱾ ᱱᱚᱣᱟ ᱨᱮᱭᱟᱜ ᱠᱟᱛᱷᱟ ᱫᱚ ᱵᱟᱭ ᱵᱩᱡᱷᱟᱹᱜ ᱠᱟᱱᱟ᱾ ᱛᱮᱦᱮᱧ ᱟᱥᱮᱠᱟ ᱨᱤᱱ ᱜᱚᱢᱠᱮ ᱠᱚᱦᱚᱸ ᱵᱟᱠᱚ ᱵᱩᱡᱷᱟᱹᱣ ᱟᱠᱟᱫᱼᱟ᱾ ᱛᱮᱦᱮᱧ ᱢᱟᱹᱡᱷᱤ ᱯᱟᱨᱜᱟᱱᱟ ᱢᱟᱦᱟᱞ ᱦᱚᱸ ᱵᱟᱭ ᱵᱩᱡᱷᱟᱹᱣ ᱟᱠᱟᱫᱼᱟ᱾ ᱛᱮᱦᱮᱧ ᱡᱩᱣᱟᱹᱱ ᱜᱟᱶᱛᱟ ᱦᱚᱸ ᱵᱟᱭ ᱵᱩᱡᱷᱟᱹᱣ ᱟᱠᱟᱫᱼᱟ᱾ ᱟᱨ ᱛᱮᱦᱮᱧ ᱟᱵᱚ ᱵᱟᱝ ᱡᱩᱣᱟᱹᱱ ᱜᱟᱶᱛᱟ ᱡᱟᱦᱟᱸ ᱛᱤᱱᱟᱹᱜ ᱢᱮᱱᱟᱜ ᱵᱚᱱ, ᱩᱱᱠᱩ ᱢᱟ ᱛᱟᱹᱦᱩ ᱵᱟᱝ᱾ ᱛᱮᱦᱮᱧ ᱡᱟᱦᱟᱸ ᱜᱩᱨᱩ ᱜᱚᱢᱠᱮ ᱢᱮᱱ ᱠᱮᱜᱼᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾" ᱛᱮᱦᱮᱧ ᱟᱵᱚ ᱜᱚᱴᱟ ᱫᱤᱥᱚᱢ ᱜᱮ ᱮᱱᱟᱝ ᱡᱟᱦᱟᱸ ᱦᱟᱱᱮ ᱠᱳᱞᱠᱟᱛᱟ ᱪᱟᱸᱜᱟ ᱥᱮᱢᱞᱮᱫ ᱨᱤᱱᱤᱡ ᱜᱚᱢᱠᱮ ᱡᱟᱦᱟᱸᱭ ᱢᱮᱱ ᱠᱮᱜᱼᱟ ᱡᱮ ᱫᱷᱚᱨᱚᱢ ᱤᱫᱤ ᱠᱟᱛᱮ ᱵᱚ ᱨᱟᱯᱟᱪᱟᱜ ᱠᱟᱱᱟ, ᱱᱚᱰᱮ ᱨᱟᱯᱟᱪᱟᱜ ᱨᱮᱭᱟᱜ ᱠᱟᱛᱷᱟ ᱜᱮ ᱵᱟᱹᱱᱩᱜ ᱟᱱᱟᱝ᱾ ᱚᱠᱟ ᱴᱷᱮᱱ ᱵᱤᱱ ᱨᱟᱯᱟᱪᱟᱜᱼᱟ? ᱛᱮᱦᱮᱧ ᱱᱚᱛᱮ ᱡᱟᱦᱟᱸ ᱯᱨᱚᱥᱟᱥᱚᱱ ᱨᱮᱫᱚ ᱢᱮᱱᱮᱜᱼᱟ ᱵᱚᱱ, ᱚᱞ ᱛᱟᱢ, ᱯᱟᱹᱨᱥᱤ ᱛᱟᱢ, ᱩᱨᱩᱢ ᱛᱟᱢ, ᱩᱨᱩᱢ ᱪᱟᱢ, ᱡᱟᱹᱛᱤ ᱛᱟᱢ, ᱫᱷᱚᱨᱚᱢ ᱛᱟᱢ, ᱫᱚᱦᱚᱭ ᱛᱟᱢ, ᱫᱚᱦᱚᱭ ᱛᱟᱢ᱾ ᱚᱠᱟ ᱨᱮᱵᱚ ᱫᱚᱦᱚᱭᱟ? ᱚᱠᱟ ᱨᱮᱵᱚ ᱩᱨᱩᱢᱟ? ᱚᱠᱚᱭ ᱩᱨᱩᱢ ᱦᱚᱪᱚ ᱵᱚᱱᱟᱭ? ᱚᱱᱮ ᱟᱹᱫᱤᱵᱟᱹᱥᱤᱭᱟᱜ ᱡᱟᱦᱟᱸ ᱛᱤᱱᱟᱹᱜ 40ᱴᱤ, 15ᱴᱤ, 10ᱴᱤ, ᱡᱟᱦᱟᱸ ᱛᱤᱱᱟᱹᱜ ᱫᱷᱚᱨᱚᱢ ᱜᱚᱴᱟ ᱵᱚ ᱞᱟᱹᱭᱮᱫ, ᱩᱱᱟᱹᱜ ᱪᱮ ᱚᱠᱟ? ᱚᱱᱟ ᱢᱮᱱᱛᱮ ᱛᱮᱦᱮᱧ ᱢᱤᱫᱴᱟᱝ ᱜᱩᱨᱩ ᱜᱚᱢᱠᱮᱭᱟᱜ ᱜᱮᱞᱤᱧ ᱞᱟᱹᱭᱟ᱾ ᱚᱞ ᱪᱤᱠᱤ ᱯᱟᱲᱦᱟᱣ ᱵᱟᱝᱛᱮ, ᱚᱞ ᱤᱛᱩᱱ ᱥᱟᱫᱷᱟᱣ ᱵᱟᱝᱛᱮ, ᱯᱚᱱᱰᱤᱛᱟᱜ ᱯᱩᱛᱷᱤ ᱯᱟᱲᱦᱟᱣ ᱵᱟᱝᱛᱮ, ᱦᱚᱲ ᱵᱚ ᱦᱤᱸᱥᱟᱹ ᱦᱤᱸᱥᱤᱜ ᱠᱟᱱ ᱵᱚᱭᱦᱟ, ᱫᱷᱚᱨᱚᱢ ᱩᱨᱩᱢ ᱵᱟᱝᱛᱮ᱾ ᱯᱚᱱᱰᱤᱛ ᱫᱚᱵᱚᱱ ᱫᱮᱭᱟ ᱠᱮᱫᱮ, ᱟᱵᱚ ᱵᱚ ᱥᱟᱢᱟᱝ ᱮᱱ, ᱥᱚᱛᱮ ᱥᱟᱦᱟᱭᱮᱱ ᱵᱚᱭᱦᱟ, ᱫᱷᱚᱨᱚᱢ ᱩᱨᱩᱢ ᱵᱟᱝᱛᱮ᱾ ᱠᱟᱹᱯᱤ ᱵᱩᱨᱩ ᱨᱮ ᱦᱟᱹᱯᱤ ᱠᱟᱛᱮ ᱨᱟᱹᱜᱷᱩ ᱢᱩᱨᱢᱩᱭ ᱧᱮᱧᱮᱞ ᱠᱟᱱᱛᱮ, ᱥᱚᱛ ᱵᱚᱱ ᱥᱟᱨᱦᱟᱣᱟ ᱵᱚᱭᱦᱟ, ᱫᱷᱚᱨᱚᱢ ᱩᱨᱩᱢ ᱠᱟᱛᱮ᱾ ᱫᱩᱞᱟᱹᱲ ᱵᱮᱵᱷᱟᱨ ᱵᱤᱫᱩ ᱪᱟᱸᱫᱟᱱ, ᱦᱤᱛᱟᱹᱞ ᱫᱷᱚᱨᱚᱢ ᱰᱟᱦᱟᱨ, ᱚᱱᱟ ᱟᱢᱟᱜ ᱰᱟᱦᱟᱨ ᱛᱮ ᱨᱟᱹᱜᱷᱩ ᱚᱠᱚᱭᱮ ᱛᱟᱲᱟᱢ ᱠᱮ? ᱠᱷᱮᱨᱣᱟᱲ ᱵᱤᱨ ᱫᱚ ᱵᱚᱸᱜᱟ ᱫᱟᱲᱮ, ᱵᱟᱹᱭᱨᱤ ᱠᱷᱚᱱ ᱵᱟᱧᱪᱟᱣ ᱞᱟᱹᱜᱤᱫ, ᱚᱱᱟ ᱟᱢᱟᱜ ᱵᱷᱮᱫ ᱫᱚ ᱨᱟᱹᱜᱷᱩ ᱚᱠᱚᱭᱮ ᱴᱷᱤᱠᱟᱹ ᱠᱮ? ᱫᱟᱲᱮ ᱜᱮ ᱫᱷᱚᱱ ᱫᱚ ᱢᱟᱨᱟᱝ ᱫᱷᱚᱱ, ᱥᱚᱛ ᱪᱩᱨᱤᱛ ᱪᱮᱛᱟᱱ ᱨᱮ, ᱥᱚᱛ ᱪᱩᱨᱤᱛ ᱪᱮᱛᱟᱱ ᱨᱮ ᱨᱟᱹᱜᱷᱩ ᱚᱠᱚᱭᱮ ᱛᱟᱦᱮᱸ ᱠᱮ? ᱵᱚᱸᱜᱟ ᱠᱚ ᱧᱟᱢ ᱞᱮᱱ ᱫᱤᱥᱚᱢ ᱫᱚ ᱥᱟᱹᱜᱩᱱ ᱞᱮᱱ, ᱦᱚᱨ ᱥᱮᱨᱮᱧ ᱦᱚᱨᱛᱮ, ᱚᱱᱟ ᱟᱢᱟᱜ ᱦᱚᱨᱛᱮ ᱨᱟᱹᱜᱷᱩ ᱚᱠᱚᱭᱮ ᱛᱟᱲᱟᱢ ᱠᱮ? ᱟᱵᱚ ᱵᱚ ᱯᱚᱱᱰᱤᱛ ᱮᱱᱟ, ᱯᱚᱱᱰᱤᱛ ᱫᱚᱵᱚ ᱫᱮᱭᱟ ᱠᱮᱫᱮᱭᱟ᱾ ᱯᱚᱱᱰᱤᱛ ᱡᱚᱛᱚᱣᱟᱜ ᱨᱮᱜᱮ ᱚᱞ ᱟᱠᱟᱫ ᱟᱭ, ᱟᱵᱚ ᱫᱚ ᱥᱟᱨᱱᱟ ᱫᱷᱚᱨᱚᱢ ᱦᱚᱲ᱾ ᱛᱮᱦᱮᱧ ᱟᱡ ᱵᱚ ᱫᱮᱭᱟ ᱠᱮᱫᱮ ᱠᱷᱟᱹᱛᱤᱨ ᱚᱠᱚᱭᱮ ᱢᱮᱱᱮᱜᱼᱟ ᱥᱟᱹᱨᱤ ᱫᱷᱚᱨᱚᱢ, ᱚᱠᱚᱭᱮ ᱢᱮᱱᱮᱜᱼᱟ ᱢᱟᱨᱟᱝ ᱵᱩᱨᱩ ᱫᱷᱚᱨᱚᱢ, ᱚᱠᱚᱭᱮ ᱢᱮᱱᱮᱜᱼᱟ ᱠᱷᱮᱨᱣᱟᱲ ᱫᱷᱚᱨᱚᱢ, ᱚᱠᱚᱭᱮ ᱢᱮᱱᱮᱜᱼᱟ ᱦᱚᱭ ᱫᱟᱜ ᱫᱷᱚᱨᱚᱢ, ᱚᱠᱚᱭᱮ ᱢᱮᱱᱮᱜᱼᱟ ᱟᱹᱫᱤ ᱫᱷᱚᱨᱚᱢ, ᱚᱱᱟ ᱨᱮᱭᱟᱜ ᱠᱟᱨᱚᱱ ᱫᱚ ᱯᱚᱱᱰᱤᱛ ᱵᱚ ᱫᱮᱭᱟ ᱠᱮᱫᱮᱭᱟ᱾ ᱞᱟᱡᱟᱣ ᱯᱟᱲᱟ ᱢᱟ ᱠᱟᱹᱡ ᱠᱟᱹᱡ ᱵᱩᱡᱷᱟᱹᱜ ᱜᱮᱭᱟ ᱛᱚ ᱦᱩᱱᱟᱹᱝ᱾ ᱚᱱᱮ ᱮᱱᱟᱝ ᱢᱤᱫᱴᱟᱝ ᱜᱚᱢᱠᱮ ᱢᱮᱱ ᱠᱮᱫ ᱞᱮᱠᱟᱭ, ᱪᱮᱫ ᱫᱚᱨᱠᱟᱨ ᱮᱱᱟ ᱟᱵᱚᱣᱟᱜ ᱞᱩᱜᱽᱲᱤ? ᱰᱟᱝᱨᱤ ᱠᱚᱦᱚᱸ ᱛᱚ ᱵᱟᱝ ᱞᱩᱜᱽᱲᱤ ᱠᱟᱛᱮ ᱠᱚ ᱡᱚᱢᱮᱫ ᱜᱮᱭᱟ᱾ ᱛᱮᱦᱮᱧ ᱡᱩᱫᱤ ᱜᱩᱨᱩ ᱜᱚᱢᱠᱮ ᱛᱤᱠᱤᱱᱟᱜ ᱥᱟᱨᱱᱟ ᱫᱷᱚᱨᱚᱢ ᱵᱟᱵᱚᱱ ᱵᱟᱛᱟᱣᱟ, ᱛᱮᱦᱮᱧ ᱡᱟᱦᱟᱸ ᱛᱤᱱᱟᱹᱜ ᱜᱟᱢᱪᱷᱟ ᱠᱚᱨᱮ, ᱞᱩᱜᱽᱲᱤ ᱠᱚ, ᱫᱷᱩᱛᱤ ᱠᱚ, ᱜᱟᱢᱪᱷᱟ ᱠᱚᱨᱮ, ᱥᱟᱹᱲᱤ ᱠᱚᱨᱮ, ᱜᱟᱹᱰᱤ ᱠᱚᱨᱮ ᱡᱟᱦᱟᱸ ᱟᱥᱮᱠᱟ ᱨᱮᱭᱟᱜ ᱢᱤᱫᱴᱟᱝ ᱪᱤᱱᱦᱟᱹ ᱫᱚᱦᱚ ᱟᱠᱟᱫ ᱫᱚᱭ, ᱱᱚᱣᱟ ᱛᱮᱫᱚ ᱵᱟᱹᱠᱤ ᱵᱚ ᱪᱤᱱᱦᱟᱹᱜ ᱠᱟᱱ ᱜᱮᱭᱟ᱾ ᱢᱟᱱᱮ, ᱚᱞ ᱛᱟᱭ ᱫᱩᱧ ᱢᱟᱱᱟᱣᱟ, ᱫᱷᱚᱨᱚᱢ ᱛᱟᱭ ᱫᱚ ᱵᱟᱝ ᱜᱮ᱾ ᱚᱱᱠᱟ ᱠᱳᱱᱳ ᱦᱩᱭ ᱫᱟᱲᱮᱭᱟᱜᱼᱟ? ᱵᱟᱵᱟ ᱫᱩᱧ ᱢᱟᱱᱟᱣᱮᱭᱟ, ᱟᱭᱳ ᱫᱩᱧ ᱥᱟᱸᱜᱟᱛᱟᱭᱟ, ᱱᱚᱝᱠᱟ ᱦᱩᱭᱩᱜᱼᱟ? ᱚᱱᱮ ᱢᱮᱱ ᱠᱮᱫ ᱮ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢ ᱵᱚ ᱟᱫ ᱠᱮᱜᱼᱟ, ᱟᱵᱚ ᱵᱚᱱ ᱟᱫᱚᱜᱼᱟ᱾ ᱵᱚᱸᱜᱟ ᱠᱟᱛᱷᱟ ᱢᱟ ᱵᱟᱝ ᱢᱮᱱ ᱥᱟᱱᱟᱭᱮᱫ ᱞᱤᱧᱟ, ᱡᱚᱛᱚ ᱜᱮᱯᱮ ᱵᱟᱲᱟᱭ ᱜᱮᱭᱟ᱾ ᱡᱷᱟᱲᱜᱨᱟᱢ ᱵᱮᱛᱠᱩᱸᱫᱽᱨᱤ ᱰᱟᱹᱦᱤ ᱤᱱᱫᱨᱟ ᱢᱚᱭᱫᱟᱱ ᱨᱮ ᱡᱚᱠᱷᱚᱱ ᱜᱩᱨᱩ ᱜᱚᱢᱠᱮ ᱨᱚᱲ ᱞᱮᱜᱼᱟᱭ ᱠᱮᱴᱮᱡ, ᱛᱤᱱᱟᱹᱜ ᱰᱷᱮᱨ ᱵᱚᱸᱜᱟ ᱠᱚ ᱦᱮᱡ ᱞᱮᱱᱟ᱾ ᱛᱮᱦᱮᱧ ᱚᱱᱠᱟ ᱜᱮ, ᱛᱮᱦᱮᱧ ᱢᱤᱫ ᱜᱚᱢᱠᱮ ᱛᱟᱵᱚ ᱠᱟᱹᱴᱤᱡ ᱛᱩᱞᱩᱡ ᱮᱠ ᱡᱷᱚᱞᱚᱠᱮ ᱞᱟᱹᱭ ᱞᱮᱜᱼᱟ᱾ ᱵᱚᱸᱜᱟ ᱛᱤᱱᱟᱹᱜ ᱠᱚ ᱦᱮᱡ ᱮᱱᱟ, ᱵᱟᱠᱚ ᱥᱟᱢᱵᱲᱟᱣᱟ, ᱠᱟᱛᱷᱟ ᱦᱚᱸ ᱵᱟᱵᱚ ᱫᱟᱲᱮᱭᱟᱜᱼᱟ, ᱚᱱᱛᱮ ᱫᱚ ᱵᱟᱹᱞᱤᱧ ᱤᱫᱤᱭᱟ᱾ ᱜᱩᱨᱩ ᱜᱚᱢᱠᱮ ᱛᱤᱠᱤᱱᱟᱜ ᱫᱚ ᱴᱩᱰᱟᱹᱜ ᱯᱤᱪᱷᱤ ᱵᱚᱸᱜᱟ ᱢᱮᱱᱟᱜ ᱠᱚᱣᱟ᱾ ᱚᱱᱟ ᱠᱷᱟᱹᱛᱤᱨ ᱛᱮ ᱯᱨᱟ ᱛᱮᱦᱮᱧ ᱯᱚᱱᱰᱤᱛ ᱠᱷᱚᱱᱟᱜ ᱯᱟᱹᱨᱥᱤ ᱥᱤᱧ ᱪᱟᱸᱫᱚ ᱠᱤᱱ ᱨᱟᱠᱟᱵ ᱮᱱᱟ᱾ ᱛᱮᱦᱮᱧ ᱦᱚᱲ ᱥᱤᱧ ᱪᱟᱸᱫᱚ ᱠᱚ ᱢᱮᱛᱟᱭᱟ᱾ ᱚᱠᱚᱭ ᱢᱮᱛᱟᱫ ᱫᱮᱭᱟᱭ? ᱪᱮᱫ ᱮ ᱠᱟᱹᱢᱤ ᱞᱮᱫ ᱛᱮ? ᱠᱟᱹᱢᱤ ᱟᱠᱟᱫ ᱟᱭ᱾ ᱩᱱᱤᱭᱟᱜ ᱠᱟᱛᱷᱟ ᱵᱩᱡᱷᱟᱹᱣ ᱫᱚ ᱢᱩᱥᱠᱤᱞ ᱜᱮᱭᱟ᱾ ᱚᱱᱟᱛᱮ ᱟᱵᱚ ᱱᱤᱛᱚᱜ ᱵᱚᱱ ᱵᱩᱯᱩᱡᱷᱟᱹᱣᱼᱟ, ᱵᱟᱵᱚ ᱦᱤᱸᱥᱟᱹ ᱦᱤᱸᱥᱤᱜᱼᱟ᱾ ᱛᱮᱦᱮᱧ ᱡᱩᱣᱟᱹᱱ ᱜᱟᱶᱛᱟ ᱦᱚᱸ ᱵᱟᱵᱚ ᱵᱤᱨᱳᱫᱷ ᱠᱚᱣᱟ, ᱛᱮᱦᱮᱧ ᱢᱟᱹᱡᱷᱤ ᱯᱟᱨᱜᱟᱱᱟ ᱢᱟᱦᱟᱞ ᱦᱚᱸ ᱵᱟᱵᱚ ᱵᱤᱨᱳᱫᱷ ᱠᱚᱣᱟ, ᱟᱨ ᱛᱮᱦᱮᱧ ᱟᱥᱮᱠᱟ ᱵᱟᱵᱟ ᱦᱚᱸ ᱵᱟᱵᱚ ᱵᱤᱨᱳᱫᱷ ᱠᱚᱣᱟ᱾ ᱟᱵᱚ ᱫᱚ ᱱᱤᱱᱟᱹᱜ ᱵᱚ ᱢᱮᱛᱟ ᱠᱚᱣᱟ, ᱫᱷᱚᱨᱚᱢ ᱫᱚ ᱴᱷᱤᱠᱟᱹᱭ ᱯᱮ᱾ ᱮᱱᱟᱝ ᱨᱮ ᱢᱤᱫᱴᱮᱡ ᱜᱚᱢᱠᱮ ᱢᱮᱱ ᱠᱮᱜᱼᱟᱭ, ᱦᱤᱦᱤᱲᱤ ᱠᱷᱚᱱ ᱯᱤᱞᱪᱩ ᱛᱤᱠᱤᱱ ᱥᱟᱨ ᱠᱤᱱ ᱛᱮᱨᱟᱝ ᱠᱮᱫ, ᱥᱟᱨ ᱫᱚ ᱵᱤᱫ ᱧᱩᱨᱮᱱ ᱥᱟᱨᱡᱚᱢ ᱵᱩᱴᱟᱹ ᱨᱮ, ᱥᱟᱨᱱᱟ ᱫᱷᱚᱨᱚᱢ ᱢᱮᱱᱛᱮ ᱟᱫᱚ ᱚᱱᱟ ᱠᱤᱱ ᱧᱩᱢ ᱠᱮᱫ᱾ ᱯᱤᱞᱪᱩ ᱛᱤᱠᱤᱱ ᱧᱩᱢᱟᱜ ᱛᱮᱦᱮᱧ ᱟᱵᱚ ᱵᱚ ᱵᱤᱨᱳᱫᱟ, ᱤᱧᱤᱧ ᱵᱤᱨᱳᱫᱟ᱾ ᱚᱱᱟᱜᱮ ᱜᱩᱨᱩ ᱜᱚᱢᱠᱮ ᱛᱤᱠᱤᱱ ᱫᱚ ᱯᱤᱞᱪᱩ ᱛᱤᱠᱤᱱᱟᱜ ᱠᱟᱛᱷᱟ ᱜᱮᱠᱤᱱ ᱥᱟᱵ ᱨᱟᱠᱟᱵ ᱟᱠᱟᱜᱼᱟ᱾ ᱦᱤᱛᱟᱹᱞ ᱫᱚ ᱪᱮᱫ ᱠᱟᱱᱟ? ᱯᱤᱞᱪᱩ ᱛᱤᱠᱤᱱᱟᱜ ᱠᱟᱛᱷᱟ᱾ ᱵᱤᱫᱩ ᱪᱟᱸᱫᱟᱱ ᱫᱚ ᱪᱮᱫ ᱠᱟᱱᱟ? ᱵᱚᱸᱜᱟ ᱠᱟᱛᱷᱟ, ᱥᱩᱞᱩᱠ ᱠᱟᱛᱷᱟ᱾ ᱟᱫᱚ ᱚᱱᱟᱜᱮ ᱠᱟᱹᱡ ᱛᱩᱞᱩᱡ ᱞᱤᱧ ᱞᱟᱹᱭ ᱧᱚᱜ ᱜᱚᱫᱟ᱾ ᱪᱟᱹᱭ ᱢᱟᱹᱡᱷᱤ ᱚᱲᱟᱜ ᱪᱟᱸᱫᱟᱱ ᱡᱟᱱᱟᱢ, ᱴᱩᱣᱟᱹᱨ ᱠᱟᱞᱮ ᱴᱷᱮᱱ ᱫᱚ ᱵᱤᱫᱩ ᱚᱯᱮᱞ᱾ ᱵᱟᱠᱚ ᱴᱷᱤᱠᱟᱹ ᱞᱮᱜᱼᱟ ᱵᱟᱱᱟᱨ ᱩᱠᱩ ᱠᱟᱛᱷᱟ, ᱠᱚᱝᱠᱟ ᱠᱷᱟᱹᱛᱤᱨ ᱜᱮᱠᱚ ᱞᱟᱜᱟᱭᱮᱭᱟ᱾ ᱢᱟᱱᱜᱟᱲ ᱠᱚ ᱴᱷᱤᱠᱟᱹ ᱵᱤᱫᱩᱭ ᱵᱚᱸᱜᱟ ᱠᱟᱱᱟ, ᱪᱟᱨᱟᱭ ᱵᱮᱱᱟᱣ ᱱᱟᱭᱱᱚ ᱵᱤᱫᱩ ᱞᱟᱹᱜᱤᱫ᱾ ᱠᱟᱛᱷᱟᱭ ᱥᱚᱫᱚᱨ ᱠᱮᱜᱼᱟ ᱪᱟᱹᱭ ᱠᱟᱹᱲᱢᱤ ᱞᱤᱯᱤ, ᱠᱟᱞᱭᱟᱱ ᱧᱮᱞᱛᱮ ᱫᱷᱤᱜᱤᱡ ᱵᱷᱟᱵᱮ ᱵᱩᱡᱷᱟᱹᱣ᱾ ᱱᱟᱸᱜᱟᱭ ᱵᱷᱮᱭᱟᱲ ᱠᱮᱜᱼᱟ ᱪᱟᱸᱫᱟᱱ ᱢᱮᱫ ᱫᱟᱜ ᱡᱚᱨᱚᱜ, ᱵᱤᱫᱩᱭ ᱜᱤᱰᱤ ᱞᱮᱜᱼᱟ ᱠᱤᱨᱤᱧ ᱵᱟᱱᱟᱢ᱾ ᱡᱤᱣᱤ ᱛᱩᱞᱩᱡ ᱢᱚᱱᱮ ᱵᱟᱝᱜᱮ ᱡᱚᱲᱟᱣ ᱞᱮᱱᱟ, ᱯᱟᱹᱰᱩᱡ ᱮᱱᱟᱭ ᱵᱤᱫᱩ ᱱᱟᱭᱱᱚ ᱛᱚᱞ ᱠᱷᱚᱱ᱾ ᱠᱟᱛᱷᱟ ᱜᱚᱴᱟ ᱞᱮᱱᱟ ᱢᱟᱱᱜᱟᱲ ᱠᱚ ᱟᱛᱮ, ᱪᱟᱹᱭ ᱢᱟᱹᱡᱷᱤ ᱵᱟᱯᱞᱟ ᱦᱮᱥᱮᱡ ᱥᱮᱠᱮᱡ᱾ ᱪᱟᱹᱭ ᱜᱟᱲ ᱛᱚᱞ ᱠᱷᱚᱱᱟᱜ ᱯᱩᱪᱩᱡ ᱮᱱᱟᱭ ᱠᱟᱞᱮ, ᱠᱟᱛᱷᱟ ᱟᱸᱡᱚᱢᱮᱱᱟ ᱥᱮᱨᱢᱟ ᱟᱲᱟᱝ᱾ ᱡᱩᱞᱩᱜ ᱠᱟᱱᱟ ᱱᱟᱭᱱᱚ ᱦᱚᱲᱢᱚ ᱥᱟᱱᱟᱢ ᱥᱮᱸᱜᱮᱞ, ᱨᱟᱠᱟᱵ ᱮᱱ ᱠᱤᱱ ᱥᱮᱨᱢᱟ ᱵᱤᱫᱩ ᱪᱟᱸᱫᱟᱱ᱾ ᱨᱤᱦᱤᱲ ᱫᱚ ᱵᱟᱝ ᱛᱟᱦᱮᱱ, ᱡᱩᱜᱽ ᱫᱚ ᱟᱹᱨᱩᱜ ᱜᱮᱭᱟ, ᱱᱤᱫᱷᱟᱹᱱ ᱦᱚᱲ ᱠᱚᱦᱚᱸ ᱠᱚ ᱞᱟᱦᱟᱜ ᱜᱮᱭᱟ᱾ ᱚᱠᱛᱚ ᱥᱟᱨᱮᱡ ᱞᱮᱱᱟ, ᱦᱚᱲ ᱠᱚ ᱞᱟᱸᱫᱟ ᱞᱮᱜᱼᱟ, ᱫᱷᱚᱨᱢᱚ ᱵᱟᱵᱟ ᱵᱟᱭ ᱥᱟᱦᱟᱣ ᱞᱮᱜᱼᱟ᱾ ᱥᱚᱛ ᱛᱟᱦᱮᱱ ᱛᱩᱞᱩᱡ ᱥᱟᱥᱮᱛ ᱧᱟᱢᱚᱜ ᱨᱮᱦᱚᱸ, ᱥᱚᱛ ᱦᱚᱲ ᱫᱚ ᱵᱟᱠᱚ ᱢᱩᱪᱟᱹᱫᱚᱜᱼᱟ᱾ ᱚᱫᱷᱚᱨᱢᱚ ᱦᱚᱲ ᱫᱚ ᱡᱩᱫᱤᱢ ᱨᱟᱡᱟᱜ ᱨᱮᱦᱚᱸ, ᱱᱤᱥᱟᱹ ᱠᱷᱚᱱ ᱫᱚ ᱚᱦᱚᱢ ᱥᱟᱦᱟ ᱠᱚᱜᱼᱟ᱾ ᱱᱤᱥᱟᱹ ᱨᱮᱭᱟᱜ ᱜᱩᱱ ᱫᱚ ᱱᱚᱝᱠᱟᱭ ᱩᱫᱩᱜ ᱟᱢᱟ, ᱫᱷᱚᱨᱢᱚ ᱵᱟᱵᱟ ᱠᱷᱚᱱᱮ ᱥᱟᱦᱟ ᱢᱮᱭᱟ᱾ ᱠᱮᱥᱟᱨ ᱥᱟᱠᱣᱟᱭ ᱚᱨᱚᱝ ᱢᱟᱹᱱᱢᱤ ᱪᱤᱨᱜᱟᱹᱞ ᱞᱮᱫ ᱠᱚ, ᱫᱷᱚᱨᱢᱚᱭ ᱛᱤᱸᱜᱩᱱ ᱢᱟᱹᱱᱢᱤ ᱫᱩᱫᱩᱜ ᱞᱟᱹᱜᱤᱫ᱾ ᱫᱟᱨᱮ ᱜᱟᱲ ᱨᱮ ᱨᱟᱡᱟ ᱯᱟᱹᱨᱣᱟᱹ ᱵᱚᱛᱚᱞ ᱟᱛᱮ ᱥᱚᱠᱚᱡ ᱞᱮᱫ ᱠᱚ ᱨᱟᱹᱱᱤ ᱦᱚᱲᱢᱚ ᱥᱟᱱᱟᱢ᱾ ᱦᱟᱢᱟᱞ ᱦᱚᱲᱢᱚ ᱥᱤᱱᱜᱤ ᱢᱮᱫ ᱫᱟᱜ ᱡᱚᱨᱚᱜ ᱛᱩᱞᱩᱡ ᱥᱮᱴᱮᱨᱮᱱᱟᱭ ᱤᱠᱷᱟᱹᱱ ᱞᱤᱴᱟᱹ ᱫᱩᱣᱟᱹᱨ᱾ ᱚᱠᱚᱭ ᱞᱟᱹᱭ ᱠᱮᱫ ᱞᱤᱴᱟᱹ ᱟᱡᱟᱜ ᱢᱚᱱᱮ ᱠᱟᱛᱷᱟ, ᱵᱤᱨᱮ ᱚᱰᱚᱠᱮᱱᱟ ᱵᱩᱨᱩ ᱞᱮᱠᱟ᱾ ᱵᱚᱸᱜᱟ ᱢᱟᱹᱭᱮ ᱞᱟᱸᱫᱟᱭ, ᱨᱟᱡᱟᱭ ᱨᱟᱹᱥᱠᱟᱹ ᱞᱮᱱᱟ, ᱫᱷᱚᱨᱢᱚ ᱵᱟᱵᱟ ᱚᱱᱟᱭ ᱢᱩᱪᱟᱹᱫ ᱠᱮᱜᱼᱟ᱾ ᱡᱩᱞᱤᱱ ᱢᱟᱹᱱᱢᱤ ᱢᱟᱭᱟᱢ, ᱢᱟᱭᱟᱢ ᱪᱮᱛᱟᱱ ᱢᱟᱭᱟ, ᱦᱮᱞᱮᱡ ᱞᱮᱫ ᱠᱚᱭ ᱠᱷᱮᱨᱣᱟᱲ ᱥᱟᱱᱟᱢ ᱫᱟᱹᱱᱢᱤ᱾ ᱩᱱᱟᱹᱜ ᱜᱟᱹᱦᱤᱨ ᱠᱟᱛᱷᱟ ᱚᱠᱚᱭ ᱴᱷᱤᱠᱟᱹ ᱠᱮᱭᱟ? ᱨᱟᱹᱜᱷᱩᱭ ᱴᱷᱤᱠᱟᱹ ᱞᱮᱜᱼᱟ ᱞᱤᱴᱟᱹ ᱫᱟᱲᱮ᱾ ᱢᱟᱢᱚ ᱵᱷᱚᱬᱡᱟ ᱠᱟᱛᱷᱟ ᱚᱦᱚᱢ ᱨᱟᱹᱜᱤ ᱠᱚᱜᱼᱟ, ᱛᱟᱦᱮᱸ ᱠᱟᱱᱟᱭ ᱥᱟᱣᱱᱟ ᱡᱤᱵᱚᱱ ᱵᱷᱩᱨ ᱫᱚ᱾ ᱟᱯᱟ ᱦᱚᱯᱚᱱ ᱠᱟᱛᱷᱟ ᱵᱟᱹᱠᱤᱱ ᱥᱚᱫᱚᱨ ᱞᱮᱜᱼᱟ, ᱡᱟᱦᱮᱨ ᱵᱚᱸᱜᱟ ᱫᱟᱲᱮ ᱵᱟᱹᱱᱟᱹᱣ ᱢᱩᱨᱢᱩ᱾ ᱫᱟᱲᱮ ᱛᱟᱦᱮᱱ ᱨᱮᱦᱚᱸ ᱥᱚᱦᱚᱫ ᱜᱚᱲᱚ ᱵᱟᱝᱠᱷᱟᱱ ᱦᱟᱹᱯᱤᱭᱮᱱᱟᱭ ᱨᱟᱹᱜᱷᱩ ᱫᱷᱤᱨᱤ ᱞᱮᱠᱟ᱾ ᱦᱟᱹᱯᱤ ᱠᱟᱛᱮ ᱨᱮᱦᱚᱸ ᱢᱮᱫ ᱫᱟᱜ ᱦᱤᱰᱤᱨ ᱦᱤᱰᱤᱨ ᱡᱤᱣᱤ ᱡᱩᱞᱩᱜ ᱠᱟᱱᱟ ᱪᱤᱠᱤ ᱠᱷᱟᱹᱛᱤᱨ᱾ ᱡᱟᱞᱟ ᱯᱩᱠᱷᱨᱤ ᱫᱟᱜ ᱫᱚ ᱦᱮᱞᱠᱟᱣ ᱵᱟᱲᱟᱭ ᱠᱟᱱᱟ, ᱫᱟᱜ ᱛᱟᱞᱟ ᱩᱯᱟᱹᱞ ᱜᱚᱥᱚᱜ ᱠᱟᱱᱟ᱾ ᱠᱟᱹᱯᱤ ᱵᱩᱨᱩ ᱵᱚᱸᱜᱟ ᱵᱟᱹᱠᱤᱱ ᱥᱟᱦᱟᱣ ᱞᱮᱜᱼᱟ, ᱚᱰᱚᱠᱮᱱᱟᱭ ᱢᱟᱹᱱᱥᱤᱝ ᱪᱤᱠᱤ ᱪᱷᱟᱨᱟᱣ᱾ ᱨᱟᱹᱯᱩᱫ ᱚᱲᱟᱜ ᱠᱟᱛᱷᱟ ᱟᱸᱡᱚᱢᱟᱱᱟᱭ ᱢᱟᱹᱱᱥᱤᱝ, ᱡᱟᱞᱟ ᱯᱩᱠᱷᱨᱤ ᱫᱟᱜ ᱫᱚ ᱵᱚᱰᱮᱜ ᱠᱟᱱᱟ᱾ ᱫᱷᱚᱨᱢᱚ ᱵᱟᱵᱟ ᱫᱟᱲᱮ ᱨᱟᱹᱜᱷᱩ ᱜᱚᱴᱟ ᱦᱚᱲᱢᱚ, ᱪᱷᱟᱨᱟᱣ ᱠᱮᱜᱼᱟᱭ ᱪᱤᱠᱤ ᱫᱤᱥᱚᱢ ᱜᱚᱴᱟ᱾ ᱵᱤᱫᱩ ᱪᱟᱸᱫᱟᱱ ᱨᱮᱭᱟᱜ ᱫᱩᱞᱟᱹᱲ ᱵᱮᱵᱷᱟᱨ ᱥᱟᱱᱟᱢ, ᱦᱟᱛᱟᱣ ᱠᱮᱫ ᱵᱚᱱ ᱜᱚᱴᱟ ᱫᱤᱥᱚᱢ ᱥᱟᱱᱟᱢ᱾ ᱵᱟᱹᱰᱩ ᱦᱟᱲᱟᱢ ᱥᱤᱠᱷᱟᱹᱣ ᱥᱚᱛ ᱪᱩᱨᱤᱛ ᱠᱟᱛᱷᱟ, ᱵᱟᱛᱟᱣ ᱞᱮᱜᱼᱟᱭ ᱫᱤᱱᱩ ᱨᱮᱸᱜᱮᱡ ᱜᱤᱫᱽᱨᱟᱹ᱾ ᱠᱤᱥᱟᱹᱬ ᱦᱚᱯᱚᱱ ᱮᱨᱟ ᱛᱟᱦᱮᱸ ᱠᱟᱱᱟᱭ ᱫᱩᱜᱤ, ᱴᱷᱤᱠᱟᱹ ᱞᱮᱜᱼᱟᱭ ᱠᱤᱥᱟᱹᱬ ᱜᱚᱨᱚᱵ ᱛᱤᱱᱟᱹᱜ᱾ ᱪᱩᱨᱤᱛ ᱫᱮᱠᱷᱟᱣ ᱠᱷᱟᱹᱛᱤᱨ ᱯᱟᱲᱦᱟᱴ ᱵᱟᱸᱫᱮ ᱠᱟᱛᱮ ᱚᱰᱚᱠᱮᱱᱟᱭ ᱫᱩᱜᱤ ᱯᱮᱲᱟ ᱡᱚᱦᱟᱨ᱾ ᱥᱩᱨᱟᱹᱭ ᱟᱹᱪᱩᱨ ᱠᱟᱛᱮ ᱥᱮᱨᱮᱧ ᱨᱟᱦᱟ ᱟᱛᱮ ᱥᱟᱨᱚᱢ ᱯᱟᱨᱜᱟᱱᱟ ᱫᱚᱭ ᱵᱤᱸᱰᱩᱡ ᱞᱮᱜᱼᱟ᱾ ᱡᱚᱛᱚ ᱠᱤᱥᱟᱹᱬ ᱦᱚᱲ ᱜᱮ ᱪᱩᱨᱤᱛ ᱵᱟᱠᱚ ᱴᱷᱤᱠᱟᱹᱭ, ᱥᱟᱡᱽ ᱥᱤᱸᱜᱟᱹᱨ ᱮᱱᱟᱝ ᱢᱚᱱ ᱫᱚ ᱞᱟᱜᱟᱣ᱾ ᱨᱟᱹᱜᱷᱩ ᱜᱟᱞᱟᱝ ᱠᱟᱛᱷᱟ ᱫᱟᱜ ᱛᱟᱞᱟ ᱨᱚᱯᱚᱲ, ᱰᱤᱲᱢᱤ ᱞᱮᱠᱟᱱ ᱫᱷᱚᱨᱚᱢ ᱧᱩᱨᱟᱫ ᱠᱤᱱᱟ᱾ ᱛᱩᱢᱫᱟᱜ ᱴᱟᱢᱟᱠ ᱥᱟᱰᱮ᱾